ᱱᱚᱰᱮ ᱵᱳᱭᱴᱷᱚᱠ ᱫᱚᱦᱚ ᱟᱠᱟᱱᱟ᱾ ᱟᱫᱚ ᱱᱚᱰᱮ ᱛᱮᱦᱮᱧ ᱡᱟᱦᱟᱸ ᱵᱟᱨᱤᱯᱚᱫᱟ ᱡᱚᱱᱟᱞ ᱥᱚᱵᱷᱟᱯᱚᱛᱤ ᱱᱟᱨᱟᱱ ᱢᱩᱨᱢᱩ ᱵᱚᱱ ᱠᱩᱞᱤᱭᱮᱭᱟ ᱡᱮ ᱛᱮᱦᱮᱧᱟᱜ ᱵᱳᱭᱴᱷᱚᱠ ᱨᱮ ᱪᱮᱫ ᱠᱚ ᱜᱟᱞᱢᱟᱨᱟᱣ ᱦᱩᱭᱱᱟ ᱟᱨ ᱪᱮᱫ ᱪᱮᱫ ᱠᱚᱠᱚ ᱴᱷᱟᱹᱣᱠᱟᱹ ᱠᱮᱜᱼᱟ᱾ ᱢᱟᱥᱮ ᱱᱟᱨᱟᱱ ᱢᱩᱨᱢᱩ, ᱟᱹᱵᱤᱱ ᱛᱮᱦᱮᱧᱟᱜ ᱱᱚᱣᱟ ᱜᱟᱞᱢᱟᱨᱟᱣ ᱤᱫᱤ ᱠᱟᱛᱮ ᱵᱤᱱ ᱞᱟᱹᱭᱟ, ᱫᱤᱥᱚᱢ ᱦᱚᱲ ᱥᱟᱢᱟᱝ ᱨᱮ ᱪᱮᱫ ᱠᱚᱯᱮ ᱜᱟᱞᱢᱟᱨᱟᱣ ᱠᱮᱫ ᱛᱟᱵᱚᱱᱟ? ᱧᱮᱞᱟᱵᱚ ᱡᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱟᱹᱭᱩᱨᱤᱭᱟᱹ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱮᱦᱮᱧ ᱡᱟᱦᱟᱸ ᱥᱟᱨᱱᱟ ᱫᱷᱚᱨᱚᱢ ᱠᱚᱞᱚᱢ ᱠᱳᱰ ᱵᱟᱠᱷᱨᱟ ᱯᱟᱸᱪ ᱨᱟᱡᱽ ᱨᱮ ᱛᱮᱦᱮᱧ ᱟᱱᱫᱳᱞᱚᱱ ᱠᱤᱱ ᱞᱟᱲᱟᱣ ᱟᱠᱟᱫᱼᱟ᱾ ᱟᱫᱚ ᱩᱱᱠᱤᱱᱟᱜ ᱱᱤᱨᱫᱮᱥ ᱛᱮ ᱛᱮᱦᱮᱧ ᱟᱨᱦᱚᱸ ᱱᱚᱜᱼᱚᱭ ᱟᱜᱟᱢᱤ ᱨᱮ ᱪᱮᱫ ᱞᱮᱠᱟ ᱛᱮᱦᱮᱧ ᱟᱵᱚ ᱥᱟᱨᱱᱟ ᱫᱷᱚᱨᱚᱢ ᱠᱚᱞᱚᱢ ᱠᱳᱰ ᱟᱜᱟᱢᱤ ᱨᱮᱵᱚᱱ ᱧᱟᱢ ᱫᱟᱲᱮᱭᱟᱜᱼᱟ, ᱚᱱᱟ ᱨᱮᱱᱟᱜ ᱨᱚᱬᱱᱤᱛᱤ ᱪᱮᱛᱟᱱ ᱨᱮ ᱛᱮᱦᱮᱧ ᱟᱞᱮ ᱵᱟᱨᱤᱯᱚᱫᱟ ᱡᱚᱱᱟᱞ ᱠᱚᱢᱤᱴᱤ ᱞᱮ ᱴᱷᱟᱹᱣᱠᱟᱹ ᱠᱮᱜᱼᱟ᱾ ᱟᱫᱚ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱱᱚᱜᱼᱚᱭ ᱪᱟᱞᱟᱣᱮᱱ 6 ᱰᱤᱥᱮᱢᱵᱚᱨ ᱨᱮ, 6 ᱰᱤᱥᱮᱢᱵᱚᱨ ᱢᱟᱲᱟᱝ ᱨᱮ ᱛᱮᱦᱮᱧ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱵᱷᱟᱨᱚᱛ ᱥᱚᱨᱠᱟᱨ ᱵᱚᱱ ᱢᱮᱛᱟᱫᱮ ᱛᱟᱦᱮᱸᱱ ᱡᱮ 30 ᱱᱚᱵᱷᱮᱢᱵᱚᱨ ᱛᱮ ᱟᱢ ᱟᱞᱮᱭᱟᱜ ᱥᱟᱨᱱᱟ ᱫᱷᱚᱨᱚᱢ ᱠᱳᱰ ᱜᱷᱳᱥᱱᱟᱭ ᱢᱮ, ᱟᱨ ᱵᱟᱝᱠᱷᱟᱱ ᱵᱟᱨᱛᱟᱲᱟᱯ ᱨᱮᱱᱟᱜ ᱫᱩᱣᱟᱹᱨ ᱠᱷᱩᱞᱟᱹᱭ ᱢᱮ᱾ ᱢᱮᱱᱠᱷᱟᱱ ᱛᱮᱦᱮᱧ ᱫᱷᱟᱹᱨᱤᱡ ᱚᱱᱟ 30 ᱱᱚᱵᱷᱮᱢᱵᱚᱨ ᱛᱮ ᱵᱷᱟᱨᱚᱛ ᱥᱚᱨᱠᱟᱨ ᱪᱮᱫ ᱠᱟᱛᱷᱟ ᱵᱟᱨᱛᱟ ᱦᱚᱸ ᱟᱵᱚ ᱵᱟᱭ ᱮᱢᱟᱫ ᱵᱚᱱᱟ᱾ ᱚᱱᱟᱛᱮ 6 ᱰᱤᱥᱮᱢᱵᱚᱨ ᱦᱤᱞᱳᱜ ᱟᱹᱫᱤᱵᱟᱹᱥᱤ ᱥᱮᱸᱜᱮᱞ ᱚᱵᱷᱤᱡᱟᱱ ᱥᱮᱱ ᱠᱷᱚᱱ ᱯᱟᱸᱪ ᱨᱟᱡᱽ ᱨᱮ ᱨᱮᱞ ᱨᱳᱰ ᱪᱟᱠᱟ ᱡᱟᱢᱮ ᱠᱚᱨᱟᱣ ᱠᱮᱜᱼᱟ᱾ ᱟᱫᱚ ᱮᱱᱛᱮ ᱨᱮᱦᱚᱸ ᱱᱤᱛᱚᱜ ᱟᱵᱚ ᱵᱷᱟᱨᱚᱛ ᱥᱚᱨᱠᱟᱨ ᱥᱮᱫ ᱠᱷᱚᱱ ᱪᱮᱫ ᱠᱟᱛᱷᱟ ᱵᱟᱨᱛᱟ ᱦᱚᱸ ᱵᱟᱝ ᱟᱸᱡᱚᱢᱚᱜ ᱠᱟᱱᱟ᱾ ᱚᱱᱟᱛᱮ ᱛᱮᱦᱮᱧ ᱫᱩᱥᱨᱟᱹ ᱨᱚᱬᱱᱤᱛᱤ ᱥᱟᱯᱲᱟᱣ ᱠᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ, ᱡᱮ ᱱᱚᱜᱼᱚᱭ ᱥᱟᱢᱟᱝ ᱟᱠᱟᱱ 20 ᱛᱟᱹᱨᱤᱠᱷ ᱠᱷᱚᱱ 31 ᱛᱟᱹᱨᱤᱠᱷ ᱫᱷᱟᱹᱨᱤᱡ 200ᱴᱤ ᱥᱟᱨᱱᱟ ᱫᱷᱚᱨᱚᱢ ᱥᱟᱜᱟᱲᱮ ᱚᱰᱚᱠᱟ᱾ ᱱᱚᱣᱟ ᱢᱟᱫᱽᱫᱷᱚᱢ ᱛᱮ ᱦᱚᱲ ᱡᱟᱜᱣᱟᱨ ᱠᱟᱛᱮ ᱢᱤᱫᱴᱟᱝ ᱞᱟᱹᱴᱩ ᱟᱱᱫᱳᱞᱚᱱ ᱥᱟᱯᱲᱟᱣ ᱠᱮᱜᱼᱟᱭ᱾ 31 ᱡᱟᱱᱩᱣᱟᱨᱤ ᱦᱤᱞᱳᱜ ᱟᱨᱦᱚᱸ ᱨᱟᱥᱴᱨᱚᱵᱮᱯᱤ ᱨᱮᱞ ᱨᱳᱰ ᱪᱟᱠᱟ ᱡᱟᱢ ᱨᱮᱱᱟᱜ ᱴᱷᱟᱹᱣᱠᱟᱹ ᱜᱚᱴᱟᱭᱮᱱᱟ᱾ ᱟᱫᱚ ᱱᱚᱣᱟ ᱥᱟᱯᱲᱟᱣ ᱜᱮ ᱪᱮᱫ ᱞᱮᱠᱟᱨᱮ ᱛᱮᱦᱮᱧ ᱟᱵᱚ ᱥᱟᱨᱱᱟ ᱫᱷᱚᱨᱚᱢ ᱥᱚᱱᱫᱮᱥ ᱟᱹᱛᱩ ᱟᱹᱛᱩ ᱥᱮᱴᱮᱨ ᱠᱟᱛᱮ ᱥᱟᱸᱜᱮ ᱟᱭᱢᱟ ᱦᱚᱲ ᱠᱚ ᱜᱚᱲᱚ ᱟᱵᱚᱱᱟ ᱟᱨ ᱱᱚᱣᱟ ᱥᱟᱨᱱᱟ ᱫᱷᱚᱨᱚᱢ ᱡᱤᱛᱠᱟᱹᱨ ᱞᱟᱲᱟᱣᱱᱟ ᱨᱮᱠᱚ ᱚᱰᱚᱠᱚᱜᱼᱟ, ᱱᱚᱣᱟ ᱨᱮᱱᱟᱜ ᱥᱟᱯᱲᱟᱣ ᱨᱚᱬᱱᱤᱛᱤ ᱜᱮ ᱛᱮᱦᱮᱧ ᱱᱚᱣᱟ ᱜᱟᱞᱚᱪ ᱨᱮ ᱴᱷᱟᱹᱣᱠᱟᱹᱭᱮᱱᱟ᱾ ᱵᱟᱥ, ᱛᱮᱦᱮᱧᱟᱜ ᱠᱷᱚᱵᱚᱨ ᱫᱚ ᱱᱤᱭᱟᱹ ᱜᱮ᱾